ᱥᱮᱛᱟᱜ ᱜᱟᱛᱮ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱢᱟ ᱵᱟ, ᱢᱮᱛᱟ ᱠᱚ᱾ ᱦᱮᱸ᱾ ᱟᱨ ᱛᱮᱦᱮᱧ ᱫᱚ ᱟᱹᱰᱤ, ᱛᱮᱦᱮᱧ ᱦᱚᱸ ᱫᱤᱱ ᱜᱮ ᱞᱮᱴ ᱠᱚᱨᱮ ᱜᱮ ᱵᱞᱚᱜ ᱞᱤᱧ ᱥᱴᱟᱨᱴᱮᱜᱼᱟ᱾ ᱟᱨ ᱪᱤᱠᱟᱹᱭᱟᱢ, ᱵᱮᱨᱮᱫ ᱠᱟᱱᱟᱞᱤᱧ 8ᱴᱟ ᱨᱮ, ᱟᱨ ᱛᱮᱦᱮᱧ ᱫᱚ 7:30 ᱨᱮ ᱩᱛᱟᱹᱨ ᱵᱮᱨᱮᱫ ᱦᱩᱭ ᱟᱠᱟᱱᱟ᱾ ᱡᱟᱹᱯᱤᱫ ᱠᱮᱜᱼᱟ ᱞᱤᱧ ᱥᱚᱠᱛᱚ᱾ ᱟᱨ ᱵᱮᱨᱮᱫ ᱠᱟᱛᱮᱫ ᱤᱥᱤᱱ ᱵᱟᱲᱟ ᱠᱚ ᱦᱩᱭᱱᱟ, ᱟᱨ ᱩᱢ ᱵᱟᱲᱟ ᱠᱚᱦᱚᱸ ᱦᱩᱭ ᱟᱠᱟᱱᱟ, ᱩᱢ ᱵᱟᱲᱟ ᱟᱠᱟᱱᱟᱞᱤᱧ᱾ ᱟᱨ ᱵᱟᱹᱵᱩ ᱦᱚᱸ ᱵᱟᱹᱞᱤ ᱨᱮ ᱮᱱᱮᱡ ᱡᱚᱝ ᱠᱟᱱ ᱛᱟᱦᱮᱱᱟ, ᱟᱫᱚ ᱫᱷᱩᱲᱤ ᱠᱚ ᱞᱟᱜᱟᱣ ᱞᱮᱱᱟ ᱵᱚᱦᱚᱜ ᱨᱮ, ᱟᱫᱚ ᱟᱹᱨᱩᱵ ᱜᱤᱧ ᱟᱹᱨᱩᱵ ᱵᱟᱲᱟ ᱠᱮᱫᱮᱭᱟ, ᱵᱟᱹᱧ ᱩᱢ ᱠᱮᱫᱮᱭᱟ᱾ ᱟᱨ ᱛᱮᱦᱮᱧ ᱦᱚᱸ ᱱᱟᱜ ᱨᱩᱢ ᱨᱮᱜᱮᱞᱤᱧ ᱛᱟᱦᱮᱱᱟ᱾ ᱟᱨ ᱟᱹᱞᱤᱧᱟᱜ ᱰᱮᱞᱤ ᱨᱩᱴᱤᱱ ᱠᱚᱢᱟ ᱚᱱᱟ ᱠᱚᱜᱮ, ᱡᱚᱢᱟᱞᱤᱧ, ᱥᱤᱨᱤᱭᱟᱞ ᱞᱤᱧ ᱧᱮᱞᱟ, ᱯᱷᱤᱞᱢ ᱞᱤᱧ ᱧᱮᱞᱟ, ᱜᱤᱛᱤᱡ ᱠᱚᱜᱼᱟ ᱞᱤᱧ, ᱟᱨ ᱨᱥᱟᱹᱭᱟᱞᱤᱧ, ᱤᱱᱟᱹ ᱠᱚᱜᱮ᱾ ᱟᱨ ᱢᱟᱨᱠᱮᱴ ᱠᱚᱢᱟ ᱱᱟᱦᱟᱜ ᱛᱮᱦᱮᱧ ᱢᱟ ᱵᱟᱞᱮ ᱪᱟᱞᱟᱜ ᱠᱟᱱᱟ, ᱢᱮᱱᱟᱜ ᱜᱮᱭᱟ ᱯᱚᱱᱤ ᱯᱚᱨᱤᱵᱟ ᱠᱚ, ᱠᱷᱟᱹᱞᱤ ᱱᱟᱜ ᱪᱮᱫᱟᱜ ᱮᱢ ᱪᱟᱞᱟᱜᱼᱟ ᱢᱟᱨᱠᱮᱴ? ᱟᱨ ᱚᱱᱮ ᱚᱱᱠᱟ ᱠᱟᱛᱷᱟ᱾ ᱟᱨ ᱵᱟᱹᱵᱩ ᱧᱮᱞᱮ ᱯᱮ ᱚᱠᱟᱨᱮ ᱫᱮᱡ ᱟᱠᱟᱱᱟ, ᱢᱤᱫ ᱨᱟᱦᱟᱭ ᱦᱟᱞᱵᱟᱞ ᱠᱟᱱᱟ᱾ ᱮ ᱵᱟ, ᱦᱤᱡᱩᱜ ᱢᱮ ᱛᱚ, ᱦᱚᱦᱚᱣᱟᱢ ᱠᱟᱱᱟ ᱠᱚ, ᱦᱤᱡᱩᱜ ᱢᱮᱥᱮ᱾ ᱫᱮᱞᱟ ᱱᱚᱰᱮ ᱦᱟᱭ ᱧᱚᱜ ᱢᱮᱥᱮ᱾ ᱦᱟᱭ, ᱦᱟᱭ᱾ ᱛᱮᱦᱮᱧ ᱫᱚ ᱢᱟᱹᱰᱤ ᱫᱟᱠᱟ ᱜᱮ ᱟᱨ ᱢᱩᱞᱟᱹ ᱟᱲᱟᱜ ᱟᱨ ᱟᱹᱲᱩ ᱵᱤᱢᱥ ᱵᱷᱟᱡᱟ ᱦᱩᱭ ᱟᱠᱟᱱᱟ ᱛᱮᱦᱮᱧᱟᱜ ᱟᱭᱴᱮᱢ ᱫᱚ᱾ ᱟᱨ ᱦᱚᱞᱟᱱᱟᱜ ᱨᱩᱴᱤ ᱥᱟᱨᱮᱡ ᱞᱮᱱ ᱛᱟᱦᱮᱱᱟ, ᱚᱱᱟ ᱞᱤᱧ ᱡᱚᱢ ᱟᱠᱟᱫᱼᱟ᱾ ᱟᱫᱚ ᱵᱟᱭ ᱨᱮᱸᱜᱮᱡ ᱫᱷᱟᱨᱟᱭᱮᱫ ᱞᱤᱧᱟ᱾ ᱱᱤᱛᱚᱜ 11ᱴᱟ ᱦᱩᱭᱩᱜ ᱠᱟᱱᱟ᱾ ᱟᱨ ᱡᱚᱢᱟᱞᱤᱧ ᱦᱟᱸᱜ᱾ ᱟᱞᱚ, ᱟᱞᱚ, ᱵᱟᱵᱟ ᱨᱮ, ᱪᱤᱨᱟᱹ ᱪᱟᱵᱟᱭ ᱛᱟᱭᱟᱢ᱾ ᱦᱤᱡᱩᱜ ᱢᱮ, ᱪᱚᱞᱚ, ᱵᱷᱟᱜᱽ, ᱵᱷᱟᱜᱽ᱾ ᱦᱤᱡᱩᱜ ᱢᱮ, ᱦᱤᱡᱩᱜ ᱢᱮ᱾ ᱦᱟᱴ, ᱦᱟᱴ, ᱵᱟᱹᱧ ᱪᱟᱞᱟᱜᱼᱟ, ᱢᱮᱛᱟ ᱠᱚᱢ, ᱵᱷᱟᱜᱽ, ᱵᱟᱹᱧ ᱪᱟᱞᱟᱜᱼᱟ᱾ ᱦᱟᱴ, ᱦᱟᱴ᱾ ᱦᱟᱭ, ᱜᱟᱛᱮ ᱠᱚ᱾ ᱦᱟᱭ᱾ ᱥᱚᱠᱛᱚᱧ ᱵᱚᱫᱢᱟᱥᱚᱜ ᱠᱟᱱᱟ᱾ ᱥᱚᱠᱛᱚᱧ ᱵᱚᱫᱢᱟᱥᱚᱜ ᱠᱟᱱᱟ᱾ ᱤᱧ ᱜᱮ ᱦᱩᱰᱤᱧ ᱦᱩᱰᱤᱧ ᱦᱤᱨᱳ ᱠᱚᱲᱟ᱾ ᱤᱧ ᱜᱮ ᱛᱮᱦᱮᱧᱟᱜ ᱵᱞᱚᱜ ᱫᱩᱧ ᱥᱴᱟᱨᱴ ᱮᱜᱼᱟ᱾ ᱟᱨ ᱦᱳᱭ, ᱦᱳᱭ, ᱢᱟ ᱪᱮᱫ ᱠᱚᱢ ᱢᱮᱱ ᱧᱚᱜᱟ? ᱦᱮᱸ? ᱚᱠᱚᱭ ᱫᱟᱞ ᱠᱮᱫ ᱢᱮᱭᱟᱭ? ᱚᱠᱚᱭ ᱫᱟᱞ ᱠᱮᱫ ᱢᱮᱭᱟᱭ? ᱦᱮᱸ? ᱞᱟᱹᱭ ᱧᱚᱜ ᱢᱮᱥᱮ᱾ ᱢᱟ ᱪᱮᱫ, ᱱᱮᱱᱮ ᱧᱚᱜ ᱢᱮᱥᱮ ᱢᱟ᱾ ᱰᱷᱟᱝ ᱰᱷᱟᱠᱟᱝ ᱰᱷᱟᱠᱟᱝ ᱢᱟ᱾ ᱢᱟ ᱮᱱᱮᱡ ᱧᱚᱜ ᱢᱮ ᱢᱟ᱾ ᱱᱚᱝᱠᱟ, ᱱᱚᱝᱠᱟ, ᱱᱚᱝᱠᱟ᱾ ᱢᱟ᱾ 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 ᱮᱱᱮᱡ ᱧᱚᱜ ᱢᱮ ᱦᱚᱸ᱾ ᱰᱷᱟᱝ, ᱰᱷᱟᱝ᱾ ᱫᱮ᱾ ᱱᱤᱛᱚᱜ ᱫᱚ ᱵᱟᱭ ᱮᱱᱮᱡᱼᱟ᱾ ᱱᱚᱜᱼᱚᱭ ᱛᱟᱨᱟ ᱟᱹᱞᱩ ᱟᱨ ᱵᱤᱱᱥ ᱵᱷᱟᱡᱟ, ᱟᱨ ᱱᱚᱣᱟ ᱫᱚ ᱢᱩᱞᱟᱹ ᱟᱲᱟᱜ, ᱟᱨ ᱱᱚᱣᱟ ᱫᱚ ᱢᱟᱹᱰᱤ ᱫᱟᱠᱟ ᱠᱟᱱᱟ᱾ ᱡᱚᱢ ᱧᱚᱜ ᱦᱩᱭᱩᱜᱼᱟ᱾ ᱨᱮᱸᱜᱮᱡ ᱦᱚᱸ ᱨᱮᱸᱜᱮᱡ ᱠᱟᱱᱟ ᱟᱨ ᱵᱤ ᱦᱚᱸ ᱵᱩᱡᱷᱟᱹᱜ ᱠᱟᱱᱟ᱾ ᱟᱨ ᱵᱟᱹᱵᱩ ᱵᱟᱭ ᱡᱚᱢ ᱟᱠᱟᱫᱼᱟ ᱛᱮᱦᱮᱧ ᱫᱟᱠᱟ, ᱠᱷᱟᱱ ᱤᱧ ᱥᱟᱶ ᱛᱮᱜᱮ ᱡᱚᱢ ᱧᱚᱜ ᱦᱚᱪᱚᱭᱮᱭᱟᱹᱧ᱾ ᱟᱫᱚ ᱱᱤᱛᱚᱜ ᱫᱟᱠᱟ ᱞᱤᱧ ᱡᱚᱢ ᱧᱚᱜᱟ᱾ ᱫᱟᱠᱟ ᱡᱚᱢ ᱦᱩᱭ ᱦᱟᱛᱮ ᱱᱟᱦᱟᱜ ᱵᱚ ᱨᱚᱯᱚᱲᱟ᱾ ᱮᱠᱞᱟᱜ ᱠᱟᱱᱟᱭ, ᱚᱸᱰᱮᱧ ᱵᱟᱹᱜᱤ ᱦᱚᱴᱚ ᱟᱠᱟᱫᱮᱭᱟ᱾ ᱮ ᱵᱟ! ᱦᱤᱡᱩᱜ ᱢᱮ, ᱦᱤᱡᱩᱜ ᱢᱮ, ᱦᱤᱡᱩᱜ ᱢᱮ, ᱫᱮᱞᱟ, ᱫᱮᱞᱟ, ᱢᱟᱢ ᱞᱟᱝ ᱡᱚᱢᱟ᱾ ᱦᱤᱡᱩᱜ ᱢᱮ᱾ ᱫᱮᱞᱟ, ᱫᱮᱞᱟ, ᱫᱮᱞᱟ᱾ ᱟᱪᱪᱷᱟ᱾ ᱢᱟᱢ ᱞᱤᱧ ᱡᱚᱢᱟ, ᱢᱮᱛᱟ ᱠᱚ ᱢᱮ, ᱢᱟᱢ, ᱢᱟᱢ ᱠᱚ ᱮᱢᱟᱞᱤᱧ᱾ ᱦᱳᱭ, ᱟᱞᱮ ᱫᱚ ᱟᱹᱞᱩ ᱩᱛᱩ, ᱟᱹᱞᱩ ᱩᱛᱩ ᱵᱟᱹᱵᱩᱣᱟᱜ ᱯᱷᱮᱵᱟᱨᱟᱭᱤᱴ ᱠᱟᱱᱟ, ᱟᱹᱞᱩ ᱜᱮ ᱡᱚᱢᱟᱭ᱾ ᱟᱨ ᱚᱱᱟ ᱦᱚᱸ ᱵᱷᱟᱡᱟ ᱦᱟᱸᱜ, ᱛᱤᱠᱤᱭᱟᱜ ᱠᱚᱦᱚᱸ ᱵᱟᱭ ᱡᱚᱢᱟ᱾ ᱵᱷᱟᱡᱟ ᱠᱚᱜ ᱢᱟ, ᱚᱱᱟ ᱜᱮ ᱡᱚᱢᱟᱭ ᱫᱟᱠᱟ ᱥᱟᱞᱟᱜ, ᱵᱟᱪᱟᱵᱟ᱾ ᱟᱪᱪᱷᱟ᱾ ᱦᱳᱭ, ᱢᱮᱛᱟ ᱠᱚ ᱢᱮ, ᱤᱧ ᱫᱚ ᱫᱟᱠᱟ ᱥᱟᱞᱟᱜ ᱜᱮ ᱟᱹᱞᱩ ᱵᱷᱟᱡᱟ ᱡᱚᱢᱟᱹᱧ, ᱤᱧᱟᱹᱜ ᱫᱚ ᱟᱹᱞᱩ ᱵᱷᱟᱡᱟ ᱯᱷᱮᱵᱟᱨᱟᱭᱤᱴ ᱠᱟᱱᱟ᱾ ᱟᱨ ᱡᱤᱞ ᱠᱚᱦᱚᱸ ᱡᱚᱢ ᱜᱤᱭᱟᱹᱧ, ᱢᱮᱛᱟ ᱠᱚ ᱢᱮ᱾ ᱛᱚᱵᱮ ᱞᱩ ᱵᱟᱲᱟ ᱧᱚᱜ ᱞᱮᱜᱮ ᱞᱤᱧ ᱛᱟᱵᱚ᱾ ᱮ ᱯᱟᱯᱟ᱾ ᱱᱚᱜᱼᱚᱭ ᱵᱟᱹᱴᱤ ᱨᱮᱜᱮ ᱞᱤᱧ ᱡᱚᱢᱮᱜᱼᱟ᱾ ᱟᱞᱚᱢ ᱡᱚᱢᱟ ᱱᱤᱛᱚᱝ ᱫᱚ᱾ ᱱᱚᱛᱮ ᱫᱚ ᱦᱩᱰᱤᱧ ᱦᱩᱰᱤᱧ ᱪᱟᱣᱞᱮ ᱧᱟᱢᱚᱜᱼᱟ, ᱦᱩᱰᱤᱧ ᱦᱩᱰᱤᱧ ᱪᱟᱣᱞᱮ ᱨᱮᱭᱟᱜ ᱫᱟᱠᱟ ᱛᱟᱦᱮᱱᱟ᱾ ᱫᱮᱠᱷᱟᱣ ᱟᱯᱮ ᱠᱟᱹᱱᱟᱹᱧ ᱪᱟᱣᱞᱮ᱾ ᱱᱚᱜᱼᱚᱭ ᱛᱟᱨᱟ, ᱩᱱᱟᱹᱜ ᱵᱮᱥ ᱛᱮ ᱯᱟᱞᱮ ᱵᱟᱭ ᱧᱮᱞᱚᱜ ᱠᱟᱱᱟ, ᱠᱤᱱᱛᱩ ᱦᱩᱰᱤᱧ ᱦᱩᱰᱤᱧ ᱜᱮᱭᱟ, ᱦᱩᱰᱤᱧ ᱦᱩᱰᱤᱧ ᱪᱟᱣᱞᱮ ᱠᱟᱱᱟ ᱟᱨ ᱦᱩᱰᱤᱧ ᱦᱩᱰᱤᱧ ᱜᱮ ᱫᱟᱠᱟᱜᱼᱟ᱾ 45 ᱴᱟᱠᱟ ᱠᱤᱞᱳ᱾ ᱵᱷᱟᱹᱭ, ᱵᱟᱝ, ᱟᱢ ᱫᱚ ᱵᱷᱟᱹᱭ᱾ ᱱᱚᱣᱟ ᱫᱚ ᱡᱮᱞ ᱵᱷᱤᱛᱨᱤ ᱨᱮ ᱪᱟᱥ ᱟᱠᱟᱫ ᱠᱚ ᱡᱟᱦᱟᱸ ᱢᱩᱞᱟᱹ ᱟᱲᱟᱜ, ᱚᱱᱟ ᱛᱟᱦᱮᱱᱟ ᱫᱟᱹᱭ ᱟᱹᱜᱩ ᱞᱮᱫᱼᱟ, ᱟᱫᱚ ᱵᱟᱞᱮ ᱩᱛᱩ ᱪᱟᱵᱟ ᱟᱠᱟᱫᱼᱟ᱾ ᱛᱮᱦᱮᱧ ᱦᱚᱸ ᱥᱟᱨᱮᱡ ᱟᱠᱟᱫ ᱜᱮ ᱱᱟᱜ, ᱥᱟᱨᱮᱡ ᱟᱠᱟᱱ ᱜᱮᱭᱟ᱾ ᱟᱨ ᱵᱟᱨ ᱦᱚᱲ ᱛᱤᱱᱟᱹᱜ ᱮᱢ ᱡᱚᱢᱟ? ᱜᱤᱫᱽᱨᱟᱹ ᱦᱚᱸ ᱵᱟᱹᱠᱤᱱ ᱡᱚᱡᱚᱢᱟ, ᱚᱱᱟ ᱠᱷᱟᱹᱛᱤᱨ ᱠᱟᱹᱡ ᱠᱟᱹᱡ ᱜᱮ ᱩᱛᱩ ᱦᱩᱭᱩᱜ ᱠᱟᱱᱟ᱾ ᱧᱮᱞ ᱯᱮ, ᱱᱚᱜᱼᱚᱭ ᱛᱟᱨᱟ ᱟᱹᱞᱩ ᱵᱷᱟᱡᱟ ᱟᱨ ᱢᱩᱞᱟᱹ ᱟᱲᱟᱜ ᱟᱨ ᱱᱚᱜᱼᱚᱭ ᱛᱟᱨᱟ ᱢᱟᱹᱰᱤ ᱫᱟᱠᱟ᱾ ᱱᱚᱜᱼᱚᱭ ᱱᱚᱝᱠᱟ ᱦᱩᱰᱤᱧ ᱦᱩᱰᱤᱧ ᱫᱟᱠᱟ ᱠᱟᱱᱟ᱾ ᱞᱟᱹᱜᱤᱫ ᱟᱹᱞᱤᱧ ᱫᱚ ᱱᱟᱜ ᱠᱩᱫᱟᱹᱣ ᱟᱹᱪᱩᱨ ᱟᱛᱮᱫ ᱞᱤᱧ ᱡᱚᱢᱟ᱾ ᱫᱟᱹᱲ ᱜᱚᱫ ᱞᱮᱠᱷᱟᱱ ᱦᱟᱹᱱᱤ ᱥᱟᱵ ᱟᱹᱜᱩᱭ ᱢᱮ, ᱟᱫᱚ ᱱᱟᱥᱮᱱᱟᱜ ᱥᱟᱵ ᱴᱟᱨᱦᱟᱣ ᱧᱚᱜ ᱟᱛᱮᱫ ᱡᱚᱢ ᱦᱩᱭᱩᱜᱼᱟ᱾ ᱟᱨ ᱡᱚᱢ ᱦᱩᱭ ᱩᱴᱷᱟᱹᱣ ᱞᱮᱱᱠᱷᱟᱱ ᱦᱟᱸᱜ ᱨᱚᱯᱚᱲᱟᱵᱚ᱾ ᱢᱟ ᱛᱚᱵᱮ᱾ ᱫᱟᱠᱟ ᱠᱚᱫᱚ ᱡᱚᱢ ᱩᱴᱷᱟᱹᱭᱱᱟᱞᱤᱧ ᱛᱟᱵᱚ᱾ ᱟᱪᱪᱷᱟ ᱵᱟ, ᱪᱮᱫ ᱩᱛᱩ ᱪᱷᱟ ᱡᱚᱢ ᱠᱮᱜᱼᱟ? ᱞᱟᱹᱭ ᱧᱚᱜ ᱢᱮ ᱪᱷᱟ᱾ ᱦᱮᱸ, ᱡᱤᱞ ᱩᱛᱩ ᱪᱷᱟ᱾ ᱫᱟᱠᱟ ᱠᱚ ᱡᱚᱢ ᱠᱮᱜᱼᱟ ᱞᱤᱧ ᱟᱹᱰᱤ ᱠᱚᱥᱴᱚ ᱛᱮ, ᱡᱟᱹᱯᱤᱫ ᱡᱟᱹᱯᱤᱫ ᱛᱮ᱾ ᱤᱧ ᱦᱚᱵᱚᱨ ᱟᱠᱟᱫᱮ, ᱦᱚᱵᱚᱨ ᱦᱚᱪᱚᱭᱮᱱᱟᱭ ᱢᱤᱫ ᱫᱷᱟᱣ ᱫᱚ, ᱟᱨ ᱟᱡ ᱫᱚᱭ ᱡᱟᱹᱯᱤᱫ ᱡᱚᱝ ᱠᱟᱱᱟ᱾ ᱱᱤᱛᱚᱜ ᱠᱟᱹᱡ ᱱᱩᱭ ᱡᱟᱹᱯᱤᱫ ᱧᱚᱜ ᱦᱩᱭᱩᱜᱼᱟ᱾ ᱟᱪᱪᱷᱟ ᱵᱟ, ᱡᱟᱹᱯᱤᱫ ᱧᱚᱜᱟᱢ ᱪᱮ? ᱡᱟᱹᱯᱤᱫ ᱧᱚᱜᱟᱹᱧ ᱢᱮᱛᱟ ᱠᱚᱢ᱾ ᱦᱮᱸ? ᱡᱟᱹᱯᱤᱫ ᱧᱚᱜᱟᱹᱧ ᱢᱮᱛᱟ ᱠᱚᱢ᱾ ᱦᱟᱭ᱾ ᱚᱱᱮ ᱡᱟᱹᱯᱤᱫ ᱧᱚᱜ ᱦᱩᱭᱩᱜᱼᱟ᱾ ᱟᱨ ᱟᱹᱰᱤᱜᱟᱱ ᱞᱩᱜᱽᱲᱤ ᱱᱟᱦᱟᱜ ᱞᱤᱧ ᱛᱟᱥᱮ ᱟᱠᱟᱫᱼᱟ, ᱚᱱᱟ ᱠᱚ ᱟᱹᱜᱩ ᱧᱚᱜ ᱦᱩᱭᱩᱜᱼᱟ ᱟᱨᱦᱚᱸ᱾ ᱚᱱᱮ ᱠᱟᱹᱡ ᱡᱟᱹᱯᱤᱫ ᱧᱚᱜ ᱟᱛᱮᱱ ᱵᱟᱹᱜᱤ ᱚᱴᱚ ᱦᱩᱭᱩᱜᱼᱟ, ᱵᱟᱝᱠᱷᱟᱱ ᱫᱚ ᱡᱟᱦᱟᱸᱭ ᱱᱚᱲᱟ ᱠᱚᱨᱮ ᱧᱩᱨᱩᱜ ᱠᱟᱱᱟ ᱫᱤᱱ ᱜᱮ, ᱱᱟᱲᱟ ᱠᱚᱨᱮ᱾ ᱦᱟᱯᱮ ᱛᱚᱵᱮ ᱡᱟᱹᱯᱤᱫ ᱧᱚᱜ ᱩᱛᱟᱹᱨ ᱠᱟᱭ ᱞᱮᱜᱤᱧ᱾ ᱜᱤᱫᱽᱨᱟᱹ ᱟᱭᱳᱣᱟᱜ ᱵᱞᱚᱜᱥ ᱢᱟ ᱵᱟᱰᱟᱭ ᱜᱮᱭᱟ ᱯᱮ, ᱜᱤᱫᱽᱨᱟᱹᱭ ᱨᱟᱜ ᱜᱚᱫ ᱞᱮᱠᱷᱟᱱ ᱫᱟᱹᱲ ᱢᱮ, ᱚᱱᱮ ᱚᱱᱠᱟ ᱜᱮ ᱡᱟᱦᱟᱸ ᱜᱚᱫ ᱟᱠᱟᱱ ᱜᱮᱭᱟ ᱚᱱᱟ ᱠᱚᱫᱚ ᱱᱤᱠᱟᱹᱡ ᱡᱟᱹᱯᱤᱫ ᱧᱚᱜ ᱦᱩᱭᱩᱜᱼᱟ᱾ ᱟᱨ ᱡᱟᱦᱟᱱᱟᱜ ᱨᱚᱯᱚᱲ ᱠᱟᱛᱷᱟ ᱛᱟᱭᱚᱢ ᱛᱮᱵᱚ ᱨᱚᱯᱚᱲᱟ᱾ ᱫᱮᱞᱟ, ᱵᱟᱡᱟᱜ ᱠᱟᱱᱟ 4:30 ᱟᱨ ᱱᱤᱛᱚᱝ ᱫᱚ ᱢᱟᱨᱠᱮᱴ ᱥᱮᱫ ᱞᱮ ᱚᱰᱚᱠ ᱧᱚᱜ ᱟᱠᱟᱱᱟ᱾ ᱢᱟᱨᱠᱮᱴ ᱫᱚ ᱵᱟᱝᱟ, ᱱᱚᱣᱟ ᱥᱩᱨ ᱢᱟᱨᱠᱮᱴ ᱜᱮ᱾ ᱚᱱᱟ ᱜᱟᱯᱟ ᱜᱩᱨᱩᱵᱟᱨ ᱠᱟᱱᱟ ᱛᱚ, ᱚᱱᱟ ᱞᱟᱹᱜᱤᱫ ᱠᱷᱤᱨᱟᱹ ᱠᱚ ᱟᱹᱜᱩ ᱞᱮ ᱪᱟᱞᱟᱜ ᱠᱟᱱᱟ ᱟᱨ ᱵᱷᱚᱜᱚ ᱥᱟᱢᱟᱱ ᱠᱚ᱾ ᱟᱨ ᱪᱮᱫ ᱠᱚᱞᱮ ᱧᱟᱢᱮᱜᱼᱟ ᱦᱟᱯᱮ, ᱟᱹᱜᱩᱭᱟᱞᱮ ᱱᱟᱦᱟᱜ᱾ ᱨᱮᱰᱤ ᱟᱠᱟᱱᱟ ᱠᱤᱱ ᱱᱩᱠᱤᱱ ᱦᱟᱸᱜ᱾ ᱟᱨ ᱰᱨᱟᱭᱵᱷᱟᱨ ᱫᱚ ᱛᱟᱞᱮ ᱟᱹᱣᱨᱤ ᱦᱤᱡᱩᱜᱼᱟᱭ, ᱛᱟᱭᱚᱢ ᱟᱠᱟᱱᱟ, ᱟᱞᱮ ᱫᱚᱞᱮ ᱢᱟᱲᱟᱝ ᱦᱟᱛᱟᱲ ᱟᱠᱟᱱᱟ᱾ ᱵᱟᱠᱷᱟᱱ ᱟᱯᱮ ᱥᱟᱶ ᱵᱟᱞᱮ ᱨᱚᱯᱚᱲ ᱫᱟᱲᱮᱭᱟᱜ ᱫᱚ, ᱚᱱᱟ ᱠᱷᱟᱹᱛᱤᱨ ᱞᱮ ᱢᱟᱲᱟᱝ ᱦᱟᱛᱟᱲ ᱟᱠᱟᱱᱟ᱾ ᱜᱮᱴ ᱥᱮᱫ ᱞᱮ ᱦᱮᱡ ᱦᱟᱛᱟᱲᱚᱜ ᱠᱟᱱᱟ᱾ ᱪᱚᱞᱚ, ᱪᱚᱞᱚ᱾ ᱟᱨ ᱟᱯᱮ ᱞᱟᱹᱜᱤᱫ ᱪᱮᱫ ᱠᱚᱞᱮ ᱟᱹᱜᱩ ᱛᱚᱨᱟᱭ ᱯᱮᱭᱟ, ᱪᱮᱫ ᱠᱚᱞᱮ ᱟᱹᱜᱩ ᱛᱚᱨᱟ ᱟᱯᱮᱭᱟ, ᱞᱟᱹᱭ ᱯᱮ ᱛᱟᱵᱚ᱾ ᱢᱟᱢᱟ, ᱢᱟᱢᱤ᱾ ᱩᱱᱠᱤᱱ ᱛᱚᱨᱟ, ᱩᱱᱠᱤᱱᱟᱜ ᱞᱩᱠ ᱫᱚ᱾ ᱠᱩᱨᱠᱩᱨ ᱫᱮᱠᱷᱮ᱾ ᱪᱚᱞ᱾ ᱟᱨ ᱪᱚᱞᱚ ᱛᱚᱵᱮ, ᱛᱟᱲᱟᱢ ᱦᱟᱛᱟᱲᱟᱵᱚ, ᱟᱨ ᱫᱟᱹᱭ ᱱᱟᱦᱟᱜ ᱦᱮᱡ ᱞᱮᱱᱠᱷᱟᱱ ᱪᱟᱞᱟᱜ ᱟᱵᱚ᱾ ᱦᱮᱸ, ᱛᱟᱲᱟᱢ ᱯᱮ᱾ ᱟᱨ ᱮ ᱵᱟ, ᱪᱮᱫ ᱟᱹᱜᱩᱣᱟᱠᱚᱣᱟᱢ ᱢᱟᱪᱷᱟ? ᱪᱮᱫ ᱟᱹᱜᱩᱭᱟᱢ? ᱦᱮᱸ? ᱪᱮᱫ ᱟᱹᱜᱩᱭᱟᱢ? ᱪᱚᱠᱞᱮᱴ? ᱢᱟᱢ? ᱦᱮᱸ, ᱢᱟᱢ, ᱢᱟᱢ, ᱞᱚᱞᱤᱯᱚᱯ᱾ ᱵᱟᱹᱵᱩ ᱱᱟᱦᱟᱜ ᱞᱚᱞᱤᱯᱚᱯ ᱮ ᱟᱹᱜᱩᱣᱟᱯᱮᱭᱟ᱾ ᱟᱨ 1 ᱴᱟᱠᱟ ᱵᱟᱞᱟ ᱞᱚᱞᱤᱯᱚᱯ᱾ ᱟᱥᱤᱞᱮ, ᱟᱥᱤᱞᱮ, ᱢᱟᱢᱤ, ᱪᱚᱞ᱾ ᱦᱤᱡᱩᱜ ᱠᱟᱱᱟᱭ ᱫᱟᱹᱭ, ᱱᱤᱛᱚᱜ ᱪᱟᱞᱟᱜ ᱞᱮ᱾ ᱮᱭ᱾ ᱠᱟᱫᱮᱭᱟ᱾ ᱜᱟᱹᱰᱤ ᱨᱮᱫᱚ ᱨᱮᱭᱟᱲ ᱜᱮ ᱦᱚᱭᱮᱜᱼᱟᱭ ᱥᱮ, ᱚᱱᱟ ᱠᱷᱟᱹᱛᱤᱨ᱾ ᱮ ᱵᱟ, ᱮ ᱵᱟ, ᱮ ᱵᱟ, ᱠᱚᱭᱚᱜ ᱛᱮ ᱵᱷᱟᱹᱲᱩᱢ ᱵᱷᱟᱜ ᱪᱟᱵᱟᱜ ᱠᱟᱱᱟᱭ᱾ ᱱᱚᱰᱮ ᱵᱟᱦᱟ ᱞᱮ ᱠᱤᱨᱤᱧ ᱧᱚᱜᱮᱜᱼᱟ᱾ ଛତୁ ପନିର ନେବାକୁ ପଡ଼ିବ। ଛତୁ ପନିର। ଜାଣିନୁ କରିବା ପାଇଁ। ଏତେ ଟାଇମ୍ ନାହିଁ। ଆସନ୍ତା ସପ୍ତାହରେ। ᱞᱟᱹᱰᱩ ᱞᱮ ᱠᱤᱨᱤᱧ ᱧᱚᱜᱮᱜᱼᱟ᱾ ᱞᱟᱹᱰᱩ᱾ ᱪᱮᱫ? ᱨᱩᱣᱟᱹᱲ ᱮᱱᱟᱞᱮ ᱟᱨ ᱱᱚᱰᱮ ᱟᱬᱜᱚᱭᱮᱱᱟᱞᱮ ᱟᱞᱮ ᱫᱚ ᱜᱮᱴ ᱥᱩᱨ ᱨᱮ᱾ ᱚᱸᱰᱮ ᱠᱟᱹᱡ ᱮᱱᱮᱡ ᱡᱚᱝ ᱵᱟᱲᱟ ᱠᱮᱜᱼᱟ ᱠᱤᱱ ᱵᱟᱹᱵᱩ ᱛᱟᱹᱠᱤᱱ᱾ ᱟᱨ ᱱᱤᱛᱚᱝ ᱫᱚ ᱨᱩᱢ ᱞᱤᱧ ᱪᱟᱞᱟᱜ ᱠᱟᱱᱟ ᱛᱟᱵᱚ᱾ ᱟᱨ ᱞᱚᱞᱤᱯᱚᱯ ᱮ ᱟᱹᱜᱩ ᱟᱠᱟᱫ ᱯᱮᱭᱟ ᱵᱟᱹᱵᱩ᱾ ᱮᱲᱮᱭᱮᱫ ᱯᱮᱭᱟ ᱵᱟᱪᱮ ᱵᱟᱝ, ᱦᱤᱲᱤᱧ ᱠᱮᱜᱼᱟ ᱞᱮ, ᱵᱟ ᱟᱹᱜᱩ ᱟᱠᱟᱫᱼᱟ ᱞᱮ ᱞᱚᱞᱤᱯᱚᱯ ᱠᱚ᱾ ᱦᱟᱭ, ᱦᱟᱭ ᱢᱮᱱ ᱢᱮ, ᱦᱟᱭ ᱟᱠᱚ ᱢᱮ ᱪᱮ ᱵᱟᱝ? ᱦᱟᱭ, ᱵᱟᱹᱵᱩ ᱫᱚ ᱢᱮᱨᱟ ᱞᱮ ᱡᱚᱢᱮᱜᱼᱟ᱾ ᱚᱱᱛᱮ ᱠᱷᱚᱱ ᱮᱱᱟᱝ ᱞᱮ ᱜᱚᱫ ᱟᱹᱜᱩ ᱞᱮᱜᱼᱟ᱾ ᱡᱚᱢᱮᱜᱼᱟ᱾ ᱢᱟ ᱫᱟᱹᱲ ᱧᱚᱜ ᱢᱮ ᱱᱤᱛᱚᱜ ᱮᱠᱞᱟ ᱨᱮ᱾ ᱜᱤᱫᱽᱨᱟᱹ ᱥᱩᱨ ᱨᱮᱢᱟ ᱵᱟᱭ ᱫᱟᱹᱲᱮᱜᱼᱟ ᱜᱤᱫᱽᱨᱟᱹ ᱥᱟᱞᱟᱜ᱾ ᱫᱟᱹᱲ ᱢᱮ ᱵᱟ᱾ ᱦᱤᱡᱩᱜ ᱢᱮ, ᱦᱤᱡᱩᱜ ᱢᱮ᱾ ᱤᱧᱟᱹᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ, ᱞᱟᱹᱭ ᱯᱮ ᱛᱟᱵᱚ ᱠᱚᱢᱮᱱᱴ ᱟᱛᱮᱱ᱾ ᱟᱨ ᱠᱩᱥᱤᱭᱟᱜ ᱠᱟᱱ ᱠᱷᱟᱱ ᱯᱮ ᱞᱟᱭᱤᱠ ᱠᱟᱜ ᱯᱮ᱾ ᱟᱨ ᱚᱠᱚᱭ ᱠᱚ ᱪᱮᱱᱮᱞ ᱠᱚ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱠᱟᱜ ᱯᱮ᱾ ᱟᱨ ᱛᱮᱦᱮᱧᱟᱜ ᱵᱷᱤᱰᱤᱭᱳ ᱢᱟ ᱧᱮᱞ ᱠᱮᱜᱼᱟ ᱯᱮ, ᱱᱚᱜᱼᱚᱭ ᱱᱚᱝᱠᱟ᱾ ᱡᱟᱹᱥᱛᱤ ᱪᱮᱦᱨᱟ ᱫᱚ, ᱡᱟᱹᱥᱛᱤ ᱤᱱᱴᱟᱨᱮᱥᱴᱤᱝ ᱫᱚ ᱵᱟᱹᱪᱩᱜᱼᱟ, ᱮᱱ ᱨᱮᱦᱚᱸ ᱞᱟᱭᱤᱠ ᱠᱟᱜ ᱯᱮ᱾ ᱟᱨ ᱢᱟ ᱛᱚᱵᱮ ᱛᱮᱦᱮᱧ ᱫᱚ ᱤᱱᱟᱹᱜ ᱜᱮ, ᱟᱨᱦᱚᱸ ᱱᱮᱠᱥᱴ ᱵᱞᱚᱜ ᱨᱮᱵᱚᱱ ᱧᱟᱯᱟᱢᱟ᱾ ᱟᱨ ᱛᱮᱦᱮᱧ ᱫᱚ ᱴᱟᱴᱟ ᱵᱟᱭ ᱵᱟᱭ, ᱟᱨ ᱥᱟᱱᱟᱢ ᱠᱚ ᱤᱧ ᱯᱟᱥᱴᱟ ᱥᱮᱫ ᱠᱷᱚᱱ ᱡᱚᱦᱟᱨ, ᱟᱨ ᱵᱟᱹᱵᱩ ᱯᱟᱥᱴᱟ ᱥᱮᱫ ᱠᱷᱚᱱ ᱡᱚᱦᱟᱨ, ᱡᱚᱦᱟᱨ ᱜᱮ, ᱡᱚᱦᱟᱨ ᱜᱮ, ᱡᱚᱦᱟᱨ ᱠᱮᱜᱼᱟᱭ ᱵᱟᱹᱵᱩ ᱦᱚᱸ᱾ ᱵᱟᱭ ᱵᱟᱭ, ᱴᱟᱴᱟ᱾